ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ ᱤᱝᱨᱮᱡᱤ 9 ᱟᱜᱚᱥᱴ 2021 ᱡᱮᱜᱮᱛ ᱟᱹᱫᱤᱵᱟᱹᱥᱤ ᱢᱟᱦᱟ ᱠᱚ ᱟᱹᱰᱤ ᱡᱟᱠ ᱡᱚᱢᱚᱠ ᱥᱟᱞᱟᱜ ᱠᱚ ᱢᱟᱱᱟᱣ ᱠᱮᱫᱟ᱾ ᱢᱟ ᱮᱱᱠᱷᱟᱱ ᱚᱱᱟ ᱨᱮᱭᱟᱜ ᱢᱟ ᱮᱱᱠᱷᱟᱱ ᱪᱷᱳᱴᱳ ᱵᱩᱭᱞᱟᱹᱱ ᱨᱮᱱ ᱵᱟᱫᱚᱞ ᱢᱟᱱᱰᱤ ᱯᱚᱛᱚᱠᱟᱭ ᱩᱰᱟᱹᱣ ᱠᱮᱫᱟ᱾ 9 ᱟᱜᱚᱥᱴ ᱡᱮᱜᱮᱛ ᱟᱹᱫᱤᱵᱟᱹᱥᱤ ᱢᱟᱦᱟ ᱨᱮ ᱛᱟᱦᱮᱸ ᱠᱟᱱᱟ ᱠᱚ ᱯᱩᱨᱵᱚ ᱵᱚᱨᱫᱷᱚᱢᱟᱱ ᱡᱮᱞᱟ ᱨᱟᱭᱱᱟ 2 ᱱᱚᱢᱵᱚᱨ 1 ᱱᱚᱢᱵᱚᱨ ᱨᱮᱱ ᱢᱩᱞᱩᱠ ᱟᱨ ᱥᱩᱥᱟᱹᱨᱤᱭᱟᱹ ᱠᱚ, ᱵᱟᱵᱞᱟ ᱨᱮᱱ ᱥᱚᱱᱟᱛᱚᱱ ᱢᱟᱱᱰᱤ, ᱡᱚᱥᱟᱯᱩᱨ ᱨᱮᱱ ᱠᱚᱢᱚᱞ ᱵᱮᱥᱨᱟ, ᱩᱭᱪᱟᱞᱟᱱ ᱨᱮᱱ ᱨᱟᱢᱯᱨᱚᱥᱟᱫᱽ ᱥᱚᱨᱮᱱ, ᱞᱚᱭᱯᱩᱠᱩᱨ ᱨᱮᱱ ᱥᱚᱯᱚᱱ ᱥᱚᱨᱮᱱ, ᱟᱨ ᱚᱱᱟ ᱥᱟᱶᱛᱮ ᱟᱢᱯᱩᱠᱩᱨ ᱨᱮᱱ ᱞᱚᱠᱠᱷᱤᱠᱟᱱᱛᱚ ᱢᱟᱱᱰᱤ, ᱟᱨᱦᱚᱸ ᱪᱮᱝᱜᱟᱹᱨᱤ ᱨᱮᱱ ᱢᱟᱹᱡᱷᱤ ᱵᱟᱵᱟ, ᱢᱟᱹᱡᱷᱤ ᱟᱭᱳ, ᱢᱟᱹᱡᱷᱤ ᱦᱚᱯᱚᱱ ᱠᱚ, ᱱᱚᱱᱫᱚᱱᱯᱩᱨ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ, ᱢᱟᱹᱡᱷᱤ ᱦᱚᱯᱚᱱ ᱠᱚ, ᱦᱮᱥᱟᱜ ᱵᱟᱥᱟ ᱢᱟᱹᱡᱷᱤ ᱵᱟᱵᱟ, ᱢᱟᱹᱡᱷᱤ ᱟᱭᱳ ᱟᱨ ᱢᱟᱹᱡᱷᱤ ᱦᱚᱯᱚᱱ ᱠᱚ ᱟᱹᱰᱤ ᱡᱟᱠ ᱡᱚᱢᱚᱠ ᱥᱟᱞᱟᱜ ᱱᱚᱣᱟ 9 ᱵᱤᱥᱥᱚ ᱟᱹᱫᱤᱵᱟᱹᱥᱤ ᱢᱟᱦᱟ ᱠᱚ ᱢᱟᱱᱟᱣ ᱥᱟᱹᱛ ᱠᱮᱫᱟ᱾ ᱟᱹᱰᱤ ᱢᱚᱡᱽ ᱜᱮ᱾ ᱟᱨ ᱚᱱᱟ ᱨᱮᱱᱟᱜ ᱪᱤᱛᱟᱹᱨ ᱠᱚᱵᱚᱱ ᱧᱮᱞ ᱧᱟᱢ ᱜᱚᱫ ᱠᱮᱫᱟ᱾ ᱟᱨ ᱠᱚ ᱡᱟᱦᱟᱸᱭ ᱠᱚᱠᱚ ᱚᱱᱟ 9 ᱟᱜᱚᱥᱴ ᱵᱤᱥᱥᱚ ᱟᱹᱫᱤᱵᱟᱹᱥᱤ ᱢᱟᱦᱟ ᱨᱮᱠᱚ ᱜᱟᱞᱚᱪ ᱟᱠᱟᱫᱟ, ᱩᱱᱠᱩ ᱫᱚᱠᱚ ᱦᱩᱭᱩᱜ ᱠᱟᱱᱟ ᱢᱟᱱᱚᱛᱟᱱ ᱥᱚᱯᱚᱱ ᱥᱚᱨᱮᱱ, ᱢᱟᱱᱚᱛᱟᱱ ᱠᱚᱢᱚᱞ ᱵᱮᱥᱨᱟ, ᱢᱟᱱᱚᱛᱟᱱ ᱵᱟᱫᱚᱞ ᱢᱟᱱᱰᱤ ᱥᱟᱶᱛᱮ ᱟᱭᱢᱟ ᱟᱭᱢᱟ ᱠᱚᱜᱮ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱢᱟ ᱮᱱᱠᱷᱟᱱ ᱛᱮᱦᱮᱧ ᱫᱚ ᱟᱹᱰᱤ ᱡᱟᱠ ᱡᱚᱢᱚᱠ ᱥᱟᱞᱟᱜ ᱜᱮᱠᱚ ᱚᱱᱟ ᱱᱚᱱᱫᱚᱱᱯᱩᱨ ᱰᱟᱠᱛᱟᱨ ᱰᱷᱟᱞ ᱨᱮᱠᱚ ᱦᱩᱭ ᱥᱟᱹᱛ ᱠᱮᱫᱟ᱾ ᱚᱱᱟ ᱫᱚ ᱨᱟᱭᱱᱟ 2 ᱱᱚᱢᱵᱚᱨ ᱵᱞᱚᱠ ᱟᱨ ᱩᱪᱟᱞᱚᱱ ᱚᱧᱪᱚᱞ ᱨᱮ ᱦᱩᱭ ᱥᱟᱹᱛ ᱮᱱᱟ, ᱱᱚᱱᱫᱚᱱᱯᱩᱨ ᱰᱟᱠᱛᱟᱨ ᱰᱷᱟᱞ ᱨᱮ᱾ ᱢᱮᱱᱠᱷᱟᱱ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱜᱚᱫ ᱠᱮᱫᱟ᱾ ᱢᱟ ᱮᱱᱠᱷᱟᱱ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾